ᱟᱨ ᱟᱢ ᱡᱟᱞᱪᱟᱴᱟ ᱥᱩᱫᱟᱹᱢ ᱦᱟᱹᱱᱤ ᱪᱷᱟᱹᱛᱤᱠ ᱴᱷᱮᱱ ᱟᱢᱤᱡ ᱦᱚᱯᱚᱱ ᱮᱨᱟᱢ ᱮᱢ ᱟᱠᱟᱫᱮᱭᱟ ᱟᱨ ᱡᱟᱹᱛᱤ ᱥᱟᱶᱛᱟ ᱠᱟᱛᱷᱟᱢ ᱨᱚᱲᱮᱫᱼᱟ᱾ ᱦᱮᱸ? ᱠᱷᱟᱨᱟᱯ ᱡᱤᱱᱤᱥ ᱠᱟᱱᱟ ᱪᱮ ᱵᱟᱝ? ᱦᱮᱸ? ᱩᱱᱤ ᱡᱟᱞᱪᱟᱴᱟ ᱫᱚᱦᱲᱟ ᱨᱮᱦᱚᱸᱭ ᱛᱤᱸᱜᱩ ᱟᱠᱟᱱᱟ ᱪᱮ ᱵᱟᱝᱟ? ᱟᱫᱚ ᱛᱤᱥ ᱦᱟᱸᱜ ᱵᱚᱱ ᱥᱟᱥᱚᱱᱮᱭᱟ? ᱱᱚᱰᱮ ᱜᱮ ᱦᱟᱸᱜ ᱵᱚᱱ ᱥᱟᱥᱚᱱᱮᱭᱟ᱾ ᱦᱳᱭ, ᱢᱟᱲᱟᱝ ᱦᱤᱡᱩᱜ ᱠᱟᱱᱛᱮ᱾ ᱛᱤᱥ ᱦᱤᱡᱩᱜᱼᱟ? ᱥᱯᱳᱨᱴᱥ ᱠᱚᱨᱮ ᱠᱚ ᱦᱚᱦᱚ ᱵᱟᱲᱟᱭᱟ ᱪᱮ ᱵᱟᱝ? ᱥᱚᱢᱟᱡᱽ ᱨᱮ ᱡᱮᱛᱮ ᱵᱮᱲ ᱢᱤᱫ ᱦᱚᱲ ᱵᱟᱹᱲᱤᱡ ᱮ ᱠᱟᱹᱢᱤᱭᱟ, ᱩᱱᱤ ᱛᱤᱥ ᱵᱚᱱ ᱟᱴᱮ? ᱡᱮᱛᱮ ᱦᱚᱲ ᱟᱡᱟᱜ ᱚᱲᱟᱜ ᱨᱮ ᱠᱟᱹᱢᱤ ᱛᱟᱦᱮᱱᱟ, ᱩᱱ ᱥᱚᱢᱚᱭ᱾ ᱵᱟᱯᱞᱟ ᱛᱟᱦᱮᱱᱟ, ᱵᱷᱟᱸᱰᱟᱱ ᱛᱟᱦᱮᱱᱟ, ᱪᱮ ᱵᱟᱝᱟ? ᱩᱱ ᱡᱚᱠᱷᱚᱱ ᱟᱴᱮᱭᱟ᱾ ᱦᱮᱸ᱾ ᱵᱟᱠᱷᱟᱱ ᱪᱮᱫ ᱩᱱᱤ ᱫᱚᱢ ᱚᱛᱟᱭᱮ, ᱪᱮ ᱵᱟᱝᱟ? ᱟᱫᱚ ᱟᱵᱚ ᱡᱮᱛᱮ ᱚᱲᱟᱜ ᱵᱚᱱ ᱵᱮᱱᱟᱣ ᱠᱮᱜᱼᱟ, 1500 ᱨᱮᱭᱟᱜ ᱵᱟᱹᱞᱤ 3000, 4000 ᱛᱮᱵᱚᱱ ᱠᱤᱨᱤᱧ ᱟᱠᱟᱫ ᱪᱮ ᱵᱟᱝ? ᱠᱤᱨᱤᱧ ᱟᱠᱟᱫ ᱵᱚᱱ᱾ ᱵᱟᱹᱞᱤ ᱫᱟᱜ ᱵᱚᱱᱫ ᱠᱮᱜᱼᱟᱭ ᱪᱮ ᱵᱟᱝᱟ? ᱟᱨ ᱩᱱ ᱡᱚᱦᱚᱜ ᱱᱚᱣᱟ ᱟᱵᱚ ᱩᱲᱤᱥᱥᱟ ᱯᱚᱱᱚᱛ ᱨᱤᱱᱤᱡ ᱚᱠᱚᱭ ᱢᱚᱱᱛᱨᱤ ᱛᱟᱦᱮᱸ ᱠᱟᱱᱟ? ᱨᱮᱵᱷᱤᱱᱤᱭᱩ ᱢᱤᱱᱤᱥᱴᱟᱨ ᱫᱚ ᱚᱠᱚᱭ? ᱚᱠᱚᱭ ᱛᱟᱦᱮᱸ ᱠᱟᱱᱟ? ᱥᱩᱫᱟᱢ ᱢᱟᱨᱰᱤ᱾ ᱩᱱᱤ ᱜᱮ ᱛᱟᱦᱮᱸ ᱠᱟᱱᱟ ᱪᱮ ᱵᱟᱝᱟ ᱢᱚᱱᱛᱨᱤ? ᱛᱤᱱᱟᱹᱜ ᱴᱨᱟᱠᱴᱚᱨ ᱵᱟᱞᱟ ᱡᱩᱫᱤ ᱱᱚᱰᱮ ᱢᱮᱱᱟᱜ ᱠᱚᱣᱟ, ᱛᱤᱱᱟᱹᱜ 20,000, 30,000 ᱵᱚᱱ ᱯᱷᱟᱭᱤᱱ ᱦᱚᱪᱚ ᱠᱟᱱᱟ ᱪᱮ ᱵᱟᱝ? ᱟᱫᱚ ᱩᱱᱤ ᱡᱟᱞᱪᱟᱴᱟ ᱫᱚᱦᱲᱟ ᱨᱮᱦᱚᱸᱭ ᱛᱤᱸᱜᱩ ᱟᱠᱟᱱᱟ ᱪᱮ ᱵᱟᱝᱟ? ᱟᱫᱚ ᱛᱤᱥ ᱦᱟᱸᱜ ᱵᱚᱱ ᱥᱟᱥᱚᱱᱮᱭᱟ? ᱱᱚᱰᱮ ᱜᱮ ᱦᱟᱸᱜ ᱵᱚᱱ ᱥᱟᱥᱚᱱᱮᱭᱟ᱾ ᱦᱳᱭ, ᱢᱟᱲᱟᱝ ᱦᱤᱡᱩᱜ ᱠᱟᱱᱛᱮ᱾ ᱛᱤᱥ ᱦᱤᱡᱩᱜᱼᱟ? ᱥᱯᱳᱨᱴᱥ ᱠᱚᱨᱮ ᱠᱚ ᱦᱚᱦᱚ ᱵᱟᱲᱟᱭᱟ ᱪᱮ ᱵᱟᱝᱟ? ᱟᱫᱚ ᱚᱱᱮ ᱚᱱᱠᱟᱱ ᱡᱤᱱᱤᱥ ᱠᱟᱱᱟ᱾ ᱟᱵᱚ 1500 ᱨᱮᱭᱟᱜ ᱵᱟᱹᱞᱤ 4000, 3000 ᱛᱮᱠᱚ ᱠᱤᱨᱤᱧ ᱦᱚᱪᱚ ᱠᱮᱫ ᱵᱚᱱᱟ᱾ ᱟᱨ ᱠᱚ ᱢᱮᱱ ᱠᱮᱭᱟ ᱡᱮ ᱵᱟᱝᱟ, ᱤᱱᱟᱹᱜ ᱫᱤᱱ ᱵᱷᱤᱛᱤᱨ ᱨᱮ ᱟᱯᱮ ᱚᱲᱟᱜ ᱯᱮ ᱵᱮᱱᱟᱣ ᱠᱷᱟᱱ 20,000 ᱯᱮ ᱧᱟᱢᱟ᱾ ᱛᱤᱱᱟᱹᱜ ᱦᱚᱲ 20,000 ᱯᱮ ᱧᱟᱢ ᱟᱠᱟᱫᱟ? ᱵᱟᱝ᱾ ᱵᱟᱯᱮ ᱧᱟᱢ ᱟᱠᱟᱫᱟ? ᱟᱯᱮᱭᱤᱡ MLA ᱚᱠᱚᱭ ᱱᱚᱰᱮ ᱛᱟᱦᱮᱸ ᱠᱟᱱᱟ? ᱵᱩᱰᱷᱟᱹᱱ ᱢᱩᱨᱢᱩ᱾ ᱰᱚᱠᱴᱚᱨ᱾ ᱭᱟ, ᱰᱚᱠᱴᱚᱨ ᱟᱫᱚ ᱪᱮᱫ ᱠᱟᱹᱢᱤ ᱱᱚᱰᱮ ᱫᱚ? ᱩᱱᱤ ᱥᱩᱥᱩᱭ ᱜᱮᱥᱮ ᱵᱟᱲᱟᱭᱟ᱾ ᱥᱚᱢᱟᱡᱽ ᱫᱚ ᱵᱟᱭ ᱥᱩ ᱫᱟᱲᱮᱭᱟᱜᱼᱟ, ᱵᱟᱲᱟᱭᱟ? ᱟᱫᱚ ᱥᱚᱢᱟᱡᱽ ᱨᱮ ᱥᱩ ᱞᱟᱹᱜᱤᱫ ᱥᱟᱢᱟᱡᱤᱠ ᱦᱚᱲ ᱦᱩᱭᱩᱜ ᱫᱚᱨᱠᱟᱨ᱾ ᱡᱟᱦᱟᱸ ᱚᱱᱟ ᱩᱢᱩᱞ ᱨᱮ ᱦᱟᱨᱟ ᱠᱚᱜᱼᱟ, ᱚᱱᱠᱟᱱ ᱜᱟᱫᱮᱞ ᱨᱮ ᱛᱟᱦᱮᱸ ᱠᱚᱜᱼᱟ, ᱥᱮ ᱵᱟᱝᱟ? ᱟᱨ ᱛᱮᱦᱮᱧ ᱥᱚᱢᱚᱭ ᱥᱮᱴᱮᱨ ᱠᱟᱱᱟ, ᱟᱵᱚ ᱱᱩᱠᱩ ᱵᱚᱱ ᱟᱱᱟᱴ ᱠᱚᱣᱟ, ᱥᱮ ᱵᱟᱝᱟ? ᱫᱮᱵᱟᱥᱤᱥ ᱢᱟᱱᱰᱤ SDC chairman, ᱜᱩᱸᱡᱤ ᱦᱟᱹᱴᱤᱧ ᱟᱠᱟᱫ ᱠᱚᱣᱟᱭ ᱥᱮ ᱵᱟᱝ? ᱵᱚᱞ ᱮᱱᱮᱡ ᱮ ᱠᱚᱨᱟᱣ ᱠᱮᱜᱼᱟ ᱨᱟᱭᱨᱚᱝᱯᱩᱨ ᱨᱮ, ᱵᱟᱹᱨᱯᱟᱫᱟ ᱨᱮ ᱠᱚᱨᱟᱣ ᱠᱮᱜᱼᱟ᱾ ᱚᱠᱚᱭ ᱟᱹᱜᱩ ᱠᱮᱫᱮᱭᱟ ᱦᱤᱨᱳ? ᱜᱳᱵᱤᱱᱫᱟ᱾ ᱛᱤᱱᱟᱹᱜ ᱴᱟᱠᱟ ᱛᱮ? 1 ᱠᱳᱴᱤ 40 ᱞᱟᱠᱷ ᱴᱟᱠᱟ ᱛᱮ᱾ ᱟᱨ ᱟᱞᱮ ᱨᱟᱭᱨᱚᱝᱯᱩᱨ ᱨᱮ ᱟᱹᱜᱩ ᱠᱮᱫᱟ ᱜᱩᱞᱥᱟᱱ ᱜᱨᱳᱵᱷᱟᱨ, ᱵᱷᱤᱞᱤᱭᱟᱱ, ᱦᱮᱸ, ᱩᱱᱤ ᱫᱚ 50 ᱞᱟᱠᱷ ᱛᱮ᱾ ᱚᱠᱚᱭᱟᱜ ᱯᱩᱭᱥᱟᱹ? ᱟᱹᱫᱤᱵᱟᱹᱥᱤᱭᱟᱜ ᱯᱩᱭᱥᱟᱹ᱾ ᱡᱟᱦᱟᱸ ᱯᱩᱭᱥᱟᱹ ᱟᱵᱚᱣᱟᱜ ᱠᱟᱹᱢᱤ ᱨᱮ ᱞᱟᱜᱟᱣ ᱠᱚᱜᱼᱟ, ᱚᱱᱟ ᱯᱩᱭᱥᱟᱹ ᱛᱮ ᱦᱤᱨᱳ ᱦᱤᱨᱳᱭᱤᱱ ᱠᱚ ᱟᱹᱜᱩᱭᱮᱫ ᱠᱚᱣᱟ᱾ ᱦᱮᱸ, ᱪᱤᱞᱤ ᱵᱷᱤᱞᱤᱭᱟᱱ ᱩᱱᱠᱩ ᱫᱚ? ᱦᱮᱸ, ᱦᱮᱸ, ᱟᱵᱚ ᱫᱚ ᱡᱷᱟᱲᱠᱷᱚᱸᱰ ᱯᱟᱨᱴᱤ ᱵᱷᱤᱞᱤᱭᱟᱱ᱾ ᱦᱮᱸ, ᱟᱬᱜᱚ ᱢᱤᱫ ᱰᱷᱚᱢ ᱢᱟᱥᱮ ᱠᱚ ᱦᱤᱨᱳ ᱚᱱᱩᱵᱷᱚᱵ ᱠᱚ ᱫᱟᱲᱮᱭᱟᱜᱼᱟ ᱪᱮ ᱠᱚ ᱟᱵᱚ ᱥᱟᱞᱟᱜ? ᱦᱮᱸ? ᱵᱟᱠᱚ ᱫᱟᱲᱮᱭᱟᱜᱼᱟ᱾ ᱦᱚᱞᱟ ᱢᱤᱫᱴᱮᱱ ᱡᱟᱭᱜᱟ ᱨᱮᱞᱮ ᱢᱤᱴᱤᱝ ᱮᱫ ᱛᱟᱦᱮᱸ, ᱚᱱᱠᱟ ᱠᱚ ᱢᱮᱱᱟ, ᱢᱮᱛᱟᱭ ᱠᱟᱹᱱᱟᱹᱧ, "ᱵᱟᱹᱵᱩ, ᱚᱞ ᱯᱟᱲᱦᱟᱣ ᱠᱟᱛᱮ ᱛᱤᱥ ᱱᱟᱦᱮᱞ ᱮᱢ ᱥᱟᱵ ᱟᱠᱟᱫᱟ?" ᱟᱞᱮ ᱫᱚ ᱱᱟᱦᱮᱞ ᱞᱮ ᱥᱟᱵ ᱟᱠᱟᱫ, ᱥᱤ ᱠᱟᱜᱼᱟ ᱞᱮ, ᱯᱟᱲᱦᱟᱣ ᱦᱚᱸᱞᱮ ᱯᱟᱲᱦᱟᱣ ᱟᱠᱟᱱᱟ᱾ ᱟᱹᱫᱤᱵᱟᱹᱥᱤᱭᱟᱜ ᱛᱤᱱᱟᱹᱜ ᱛᱟᱵᱚᱱ, ᱦᱮᱸ? ᱫᱟᱲᱮ ᱛᱤᱱᱟᱹᱜ ᱵᱚᱱ ᱥᱟᱵ᱾ ᱢᱮᱛᱟᱭ ᱠᱟᱹᱱᱟᱹᱧ, ᱡᱮᱛᱮ ᱵᱤᱞᱟᱹᱛᱤ ᱟᱹᱠᱷᱨᱤᱧ ᱪᱟᱞᱟᱜ ᱟᱢ, 2 ᱴᱟᱠᱟ ᱢᱤᱫᱴᱟᱝ ᱵᱤᱞᱟᱹᱛᱤ ᱡᱮᱛᱮᱢ ᱟᱹᱠᱷᱨᱤᱧᱟ, ᱨᱟᱜᱟᱭ ᱢᱚᱱᱮ᱾ ᱟᱹᱠᱷᱨᱤᱧ ᱵᱤᱰᱟᱹᱣ ᱢᱮᱥᱮ ᱟᱢ, ᱟᱢᱟᱜ ᱞᱩᱜᱽᱲᱤ ᱠᱚᱢ ᱛᱮ᱾ ᱟᱞᱮ ᱠᱷᱟᱴᱟᱣ ᱠᱚᱜᱼᱟ ᱞᱮ, ᱫᱟᱜ ᱞᱮ ᱜᱚᱜ ᱠᱟᱜᱼᱟ, ᱠᱩᱨᱩᱢᱩᱴᱩ ᱥᱤᱛᱩᱝ ᱞᱮ ᱫᱟᱜ ᱞᱮ ᱫᱩᱞ ᱠᱟᱜᱼᱟ, ᱛᱤᱱᱟᱹᱜ ᱛᱮᱞᱮ ᱟᱹᱠᱷᱨᱤᱧᱟ? 2 ᱴᱟᱠᱟ ᱛᱮ᱾ ᱦᱮᱸ? ᱟᱨ ᱱᱩᱭ ᱪᱮᱫ ᱮ ᱢᱮᱱᱮᱜᱼᱟ, ᱱᱚᱵᱤᱱ ᱯᱚᱴᱱᱟᱭᱮᱠ, "ᱵᱤᱡᱽᱲᱤ ᱢᱩᱭ ᱯᱷᱤᱨᱤ ᱫᱮᱵᱤ᱾" ᱭᱟ, ᱡᱮᱛᱮ ᱵᱮᱲᱮ ᱠᱳᱵᱷᱤᱰ ᱡᱚᱦᱚᱜ ᱮᱢ ᱚᱲᱟᱜ ᱨᱮᱢ ᱥᱤᱧ ᱯᱟᱴᱮᱫ ᱠᱮᱫ ᱞᱮᱭᱟ, ᱡᱮᱛᱮ ᱵᱮᱲᱮ ᱠᱟᱹᱢᱤ ᱫᱷᱟᱹᱱᱫᱤᱢ ᱵᱚᱱᱫ ᱠᱮᱜᱼᱟ, ᱩᱱ ᱡᱚᱦᱚᱜ ᱵᱟᱢ ᱯᱷᱤᱨᱤ ᱞᱮᱫ ᱞᱮᱭᱟ? ᱚᱱᱟ ᱯᱩᱭᱥᱟᱹ ᱢᱟᱢ ᱟᱹᱫᱟᱹᱭ ᱟᱠᱟᱫ ᱞᱮᱭᱟ ᱪᱮ ᱵᱟᱝ? ᱵᱟᱢ ᱠᱟᱹᱢᱤ ᱦᱚᱪᱚᱣᱟᱜ ᱞᱮᱭᱟ, ᱵᱚᱨᱚᱝ ᱪᱚᱢ ᱟᱹᱫᱟᱹᱭ ᱠᱮᱫ ᱞᱮᱭᱟ᱾ ᱦᱚᱸ, ᱥᱤᱢ, ᱰᱟᱹᱝᱨᱤ, ᱢᱮᱨᱚᱢ ᱞᱮᱠᱟ ᱢᱩᱠᱷᱟᱹᱨ ᱠᱮᱫ᱾ ᱦᱮᱸ, ᱢᱩᱠᱷᱟᱹᱨ ᱠᱮᱫ ᱵᱚᱱᱟᱭ᱾ ᱢᱩᱠᱷᱟᱹᱨ ᱠᱮᱫ ᱵᱚᱱᱟᱭ᱾ ᱛᱟᱯᱚᱨᱮ ᱱᱤᱛᱚᱜ ᱡᱟᱦᱟᱸ ᱤᱧᱡᱮᱠᱥᱚᱱ ᱠᱚ ᱞᱟᱜᱟᱣᱟᱫ ᱵᱚᱱᱟ, ᱚᱠᱚᱭ ᱞᱟᱜᱟᱣ ᱦᱚᱪᱚ ᱠᱮᱫ ᱵᱚᱱᱟ? ᱢᱳᱫᱤ ᱦᱟᱲᱟᱢ᱾ ᱪᱮ ᱵᱟᱝᱟ? ᱢᱟᱲᱟᱝ ᱠᱚ ᱢᱮᱱᱟ, "ᱵᱟᱝᱟ, ᱛᱤ ᱛᱷᱟᱭᱚ ᱯᱮ", ᱛᱤ ᱠᱚ ᱛᱷᱟᱭᱚ ᱦᱚᱪᱚ ᱠᱮᱫ ᱵᱚᱱᱟ᱾ "ᱞᱟᱭᱤᱴ ᱡᱩᱞ ᱯᱮ, ᱞᱟᱭᱤᱴ ᱡᱩᱞ ᱯᱮ", ᱚᱱᱠᱟ ᱠᱮᱜᱼᱟ ᱪᱮ ᱠᱚ ᱵᱟᱝ? ᱦᱮᱸ? ᱟᱨ ᱱᱤᱛᱚᱜ ᱠᱚ ᱢᱮᱱᱮᱜᱼᱟ, ᱚᱱᱟ ᱤᱧᱡᱮᱠᱥᱚᱱᱟᱜ ᱥᱟᱭᱤᱰ ᱤᱯᱷᱮᱠᱴ ᱦᱩᱭᱩᱜ ᱠᱟᱱᱟ, ᱠᱮᱱᱥᱟᱨ ᱦᱩᱭ ᱫᱟᱲᱮᱭᱟᱜᱼᱟ, ᱦᱚᱲᱮ ᱜᱚᱡ ᱫᱟᱲᱮᱭᱟᱜᱼᱟ᱾ ᱯᱮᱯᱚᱨ ᱨᱮ ᱮᱢᱮᱜᱼᱟ ᱪᱮ ᱵᱟᱝᱟ? ᱟᱞᱮ ᱟᱹᱛᱩ ᱨᱮ ᱟᱵᱚᱭ ᱯᱟᱨᱴᱤ ᱠᱚᱲᱟ ᱜᱮ, ᱟᱹᱰᱤ ᱵᱮᱥ ᱠᱚᱲᱟᱭ ᱛᱟᱦᱮᱸ ᱠᱟᱱᱟ, ᱟᱹᱞᱤᱧ ᱥᱟᱞᱟᱜ ᱜᱮ ᱛᱟᱦᱮᱱᱟ᱾ ᱟᱹᱞᱤᱧ ᱫᱚ ᱦᱟᱸᱜ ᱞᱩᱥᱟᱹᱰᱤ ᱚᱲᱟᱜ ᱫᱚ, ᱚᱱᱟ ᱥᱟᱢ ᱥᱩᱠᱟᱨ ᱞᱩᱥᱟᱹᱰᱤ᱾ ᱟᱫᱚ ᱴᱟᱴᱠᱟ ᱜᱮ ᱪᱟᱞᱟᱣ ᱮᱱᱟᱭ ᱫᱟᱜ ᱥᱮᱱ, ᱴᱟᱴᱠᱟᱭ ᱥᱚᱢᱵᱚᱫ ᱮᱱᱟ᱾ ᱜᱩᱡᱩᱜ ᱟᱭ ᱢᱮᱱᱛᱮ ᱵᱟᱭ ᱠᱷᱟᱱ ᱟᱵᱚᱨᱮᱱ ᱜᱤᱫᱽᱨᱟᱹ ᱠᱚ ᱚᱱᱠᱟᱱ ᱤᱧᱡᱮᱠᱥᱚᱱ ᱠᱚ ᱞᱟᱜᱟᱣᱟᱫ ᱵᱚᱱᱟ, ᱡᱮ ᱟᱵᱚᱣᱟᱜ ᱱᱤᱛᱚᱜ ᱜᱮᱨᱮᱱᱴᱤ ᱵᱟᱹᱱᱩᱜᱼᱟ᱾ ᱥᱮ ᱵᱟᱝᱟ? ᱩᱱᱤ ᱦᱚᱲ ᱪᱮᱫ ᱞᱮᱠᱟᱨᱮ ᱟᱵᱚ ᱵᱷᱳᱴ ᱵᱚᱱ ᱮᱢᱟᱭᱟ? ᱮᱢᱟᱭᱟᱵᱚᱱ? ᱮᱱᱠᱷᱟᱱ ᱟᱵᱚ ᱫᱚ ᱵᱟᱨᱚᱱ ᱦᱚᱲ ᱦᱤᱥᱟᱹᱵ, ᱩᱱᱠᱤᱱ ᱫᱚ ᱵᱟᱨᱚᱱ, ᱱᱚᱣᱟ ᱠᱚᱨᱮ ᱟᱵᱚ ᱫᱚ ᱜᱚᱡ ᱵᱚᱱᱟ᱾ ᱦᱮᱸ? ᱭᱟ, ᱟᱞᱮ ᱨᱮᱱ ᱜᱤᱫᱽᱨᱟᱹ ᱥᱠᱩᱞ ᱨᱮᱠᱚ ᱯᱟᱲᱦᱟᱜ ᱠᱟᱱᱟ, ᱛᱤᱱᱟᱹᱜ ᱢᱟᱥᱴᱟᱨ ᱮᱢᱟ ᱞᱮ ᱠᱟᱱᱟ? ᱟᱫᱚ? ᱦᱮᱸ? ᱛᱤᱱᱟᱹᱜ ᱢᱟᱥᱴᱟᱨ ᱮᱢᱟ ᱞᱮ ᱠᱟᱱᱟ? ᱱᱚᱰᱮᱱ ᱦᱚᱲ ᱠᱚ ᱨᱩᱣᱟᱹᱜ ᱠᱟᱱᱟ, ᱛᱤᱱᱟᱹᱜ ᱡᱷᱟᱹᱞ ᱯᱮ ᱪᱟᱞᱟᱜ ᱠᱟᱱᱟ ᱨᱟᱱᱚᱜ? ᱥᱠᱩᱞ ᱤᱭᱟᱹ ᱫᱚ᱾ ᱪᱮ ᱵᱟᱝᱟ? PHC ᱵᱚᱱᱫ ᱟᱠᱟᱫ ᱪᱮ ᱵᱟᱝ? ᱠᱷᱟᱹᱞᱤ CHC ᱠᱷᱩᱞᱟᱹᱣ ᱟᱠᱟᱫ᱾ ᱟᱫᱚ ᱟᱵᱚᱭᱤᱡ ᱢᱮᱰᱟᱢ ᱵᱚᱱ ᱫᱟᱲᱮ ᱦᱚᱪᱚ ᱞᱮᱠᱷᱟᱱ ᱠᱚᱢ ᱥᱮ ᱠᱚᱢ ᱟᱵᱚᱣᱟᱜ ᱦᱮᱞᱛᱷ ᱨᱮᱭᱟᱜ, ᱮᱡᱩᱠᱮᱥᱚᱱ ᱨᱮᱭᱟᱜ ᱠᱩᱨᱩᱢᱩᱴᱩ ᱵᱚᱱ ᱪᱷᱩᱴᱟᱹᱜᱼᱟ᱾ ᱡᱩᱫᱤ ᱟᱵᱚᱣᱟᱜ ᱤᱱᱰᱤᱭᱟ ᱜᱚᱨᱢᱮᱱᱴ ᱩᱲᱤᱥᱥᱟ ᱨᱮ ᱫᱩᱲᱩᱵᱼᱟ, ᱮᱱᱠᱷᱟᱱ ᱟᱵᱚᱨᱮᱱ ᱜᱤᱫᱽᱨᱟᱹ ᱞᱟᱹᱜᱤᱫ, ᱡᱟᱦᱟᱸᱭ ᱟᱵᱚᱨᱮᱱ ᱠᱩᱲᱤ ᱜᱤᱫᱽᱨᱟᱹ ᱢᱮᱱᱟᱜ ᱠᱚᱣᱟ, ᱩᱱᱠᱩ ᱫᱚ ᱦᱟᱭᱟᱨ ᱮᱡᱩᱠᱮᱥᱚᱱ, ᱟᱯᱮ ᱱᱚᱰᱮ ᱥᱩᱨ ᱨᱮᱜᱮ ᱯᱷᱟᱨᱢᱟᱥᱤ ᱠᱚᱞᱮᱡᱽ ᱢᱮᱱᱟᱜᱼᱟ, ᱤᱧᱡᱤᱱᱤᱭᱟᱨᱤᱝ ᱠᱚᱞᱮᱡᱽ ᱢᱮᱱᱟᱜᱼᱟ, ᱪᱮ ᱵᱟᱝᱟ? ᱯᱩᱭᱥᱟᱹ ᱵᱟᱝ ᱚᱵᱷᱟᱵ ᱛᱮ ᱟᱹᱰᱤ ᱦᱚᱲ ᱵᱟᱠᱚ ᱯᱟᱲᱦᱟᱣ ᱫᱟᱲᱮᱭᱟᱠᱚ ᱠᱟᱱᱟ᱾ ᱮᱱᱠᱷᱟᱱ ᱟᱵᱚᱨᱮᱱ ᱠᱩᱲᱤ ᱜᱤᱫᱽᱨᱟᱹ ᱫᱚ ᱴᱳᱴᱟᱞ ᱩᱱᱤ ᱫᱚ ᱯᱷᱨᱤ ᱜᱮ ᱯᱟᱲᱦᱟᱜ ᱟᱭ᱾ ᱱᱚᱣᱟ ᱫᱚ ᱟᱵᱚ ᱯᱟᱥᱴᱟ ᱠᱷᱚᱱ ᱢᱤᱫᱴᱟᱝ ᱯᱨᱚᱥᱛᱩᱛᱤ ᱛᱟᱦᱮᱱ ᱠᱟᱱᱟ, ᱪᱮ ᱵᱟᱝᱟ? ᱟᱯᱮ ᱱᱚᱣᱟ ᱵᱩᱨᱩ ᱠᱚᱯᱮ ᱥᱩᱨ ᱜᱮᱭᱟ᱾ ᱯᱷᱚᱨᱮᱥᱴ ᱨᱟᱭᱤᱴ ᱮᱠᱴ 2019 ᱨᱮ BJP government ᱮ ᱵᱚᱫᱚᱞ ᱟᱠᱟᱫᱼᱟ, ᱪᱮ ᱵᱟᱝᱟ? ᱥᱤᱢᱲᱤᱯᱟᱲ ᱠᱷᱚᱱᱮ ᱞᱟᱜᱟᱭᱮᱫ ᱠᱚᱣᱟ ᱦᱚᱲ᱾ ᱦᱟᱣ ᱠᱚᱴᱟ ᱞᱮᱫᱮᱭᱟ ᱛᱚ 1000 ᱴᱟᱠᱟ ᱠᱚ ᱯᱷᱟᱭᱤᱱ ᱠᱟᱫᱮᱭᱟ᱾ ᱯᱷᱟᱭᱤᱱ ᱠᱟᱫᱮᱭᱟ ᱪᱮ ᱠᱚ ᱵᱟᱝ? ᱯᱮᱯᱟᱨ ᱵᱚᱱ ᱧᱮᱞ ᱞᱮᱫ᱾ ᱥᱟᱠᱟᱢ ᱫᱟᱹᱛᱟᱹᱱᱤᱭᱟᱜ ᱢᱟ ᱴᱟᱭᱤᱢ ᱟᱹᱣᱨᱤ ᱥᱮᱴᱮᱨᱚᱜᱼᱟ᱾ ᱟᱨ ᱱᱤᱛᱚᱜ ᱡᱩᱫᱤ ᱵᱟᱵᱚᱱ ᱮᱵᱷᱮᱱᱚᱜᱼᱟ, ᱱᱤᱛᱚᱜ ᱡᱩᱫᱤ ᱵᱟᱵᱚᱱ ᱡᱩᱢᱤᱫᱚᱜᱼᱟ, ᱮᱱᱠᱷᱟᱱ ᱫᱟᱨᱟᱭ ᱠᱟᱱ ᱫᱤᱱ ᱨᱮ ᱟᱵᱚ ᱫᱚ ᱟᱹᱰᱤ ᱞᱤᱪᱟᱹᱲ ᱨᱮᱵᱚᱱ ᱛᱟᱦᱮᱱᱟ᱾ ᱟᱵᱚ ᱱᱚᱣᱟ 500 ᱴᱟᱠᱟ ᱮᱢ ᱟᱠᱟᱫ, ᱦᱩᱯᱩᱡ ᱤᱧ ᱮᱢ ᱜᱚᱫ ᱠᱟᱜᱼᱟ᱾ ᱚᱱᱟ ᱦᱩᱯᱩᱡ ᱠᱚ ᱟᱞᱚᱯᱮ ᱠᱟᱨᱵᱟᱨᱟ᱾ ᱦᱳᱭ ᱪᱮ? ᱦᱩᱯᱩᱡ ᱠᱚ ᱵᱟᱝᱟ, ᱱᱩᱭ ᱫᱚ ᱵᱟᱝᱟ ᱢᱟᱱᱮ ᱫᱚ ᱵᱟᱝᱟ᱾ ᱵᱟᱝᱜᱮ, ᱵᱟᱝᱜᱮ᱾ ᱪᱮ ᱵᱟᱝᱟ? ᱟᱵᱚ ᱡᱮᱛᱮ ᱵᱮᱲᱮ ᱡᱟᱦᱟᱸ ᱨᱮ ᱢᱚᱱᱫᱤᱨ ᱠᱚᱵᱚᱱ ᱪᱟᱞᱟᱜ ᱠᱟᱱ ᱜᱮᱭᱟ, ᱯᱟᱹᱛᱭᱟᱹᱣ ᱛᱟᱦᱮᱱ ᱠᱟᱱ ᱜᱮᱭᱟ, ᱢᱚᱱᱫᱤᱨ ᱦᱚᱸᱢ ᱪᱟᱞᱟᱜ ᱠᱟᱱᱟ, ᱡᱟᱦᱟᱸ ᱵᱚᱱ ᱤᱭᱟᱹ ᱠᱚ ᱮᱢᱟ ᱵᱚᱱ ᱠᱟᱱᱟ, ᱵᱷᱳᱜᱽ ᱵᱚᱱ ᱮᱢᱟ ᱠᱚ ᱠᱟᱱᱟ, ᱡᱚᱢ ᱠᱟᱛᱮ ᱱᱚᱰᱮ ᱵᱚᱱ ᱡᱚᱫᱚᱜ ᱠᱟᱱᱟ ᱥᱮ? ᱵᱚᱦᱚᱜ ᱨᱮ᱾ ᱵᱚᱦᱚᱜ ᱨᱮ᱾ ᱱᱩᱠᱩ ᱡᱟᱦᱟᱸ ᱠᱚ ᱮᱢᱟ ᱯᱮᱭᱟ, ᱡᱚᱢ ᱫᱚ ᱡᱚᱢ ᱯᱮ, ᱵᱟᱠᱤ ᱦᱟᱸᱰᱮ ᱡᱚᱫᱚᱜ᱾ ᱯᱟᱹᱪᱷᱞᱟᱹ᱾ ᱯᱟᱹᱪᱷᱞᱟᱹ᱾ ᱯᱷᱟᱹᱲᱤ ᱨᱮ᱾ ᱥᱮ ᱵᱟᱝᱟ? ᱦᱤᱲᱤᱧᱚᱜᱼᱟ᱾ ᱟᱨ ᱱᱚᱰᱮ ᱯᱮ ᱡᱚᱫ ᱠᱟᱱ ᱠᱷᱟᱱ ᱚᱱᱟ ᱫᱚ ᱩᱭᱦᱟᱹᱨ ᱛᱟᱦᱮᱱᱟ᱾ ᱥᱮ ᱵᱟᱝᱟ? ᱟᱵᱚ ᱡᱟᱹᱛᱤ ᱠᱷᱚᱱ ᱡᱟᱹᱛᱤ, ᱥᱚᱨᱮᱥ ᱡᱟᱹᱛᱤ ᱥᱟᱱᱛᱟᱲ ᱡᱟᱹᱛᱤ᱾ ᱥᱮ ᱵᱟᱝᱟ? ᱤᱧ ᱢᱮᱛᱟ ᱠᱚᱜᱮᱭᱟ, ᱤᱧ ᱢᱟ ᱵᱤᱫᱮᱥ ᱨᱤᱧ ᱯᱟᱲᱦᱟᱣ ᱠᱟᱱᱟ᱾ ᱫᱤᱞᱞᱤᱧ ᱯᱟᱲᱦᱟᱣ ᱠᱟᱱᱟ, ᱦᱟᱱᱮ ᱦᱟᱭᱫᱨᱟᱵᱟᱫᱽ ᱠᱚᱨᱮᱧ ᱯᱟᱲᱦᱟᱣ ᱠᱟᱱᱟ᱾ ᱤᱧ ᱢᱤᱫᱴᱟᱝ ᱪᱷᱟᱹᱛᱤᱠ ᱠᱩᱲᱤ ᱵᱟᱹᱧ ᱟᱹᱜᱩ ᱫᱟᱲᱮᱭᱟᱜ ᱠᱟᱱᱟ᱾ ᱪᱮᱫ ᱨᱮ ᱠᱚᱢᱤ ᱛᱤᱧ ᱛᱟᱦᱮᱸ ᱠᱟᱱᱟ? ᱦᱮᱸ? ᱟᱨ ᱟᱢ ᱡᱟᱞᱪᱟᱴᱟ ᱥᱩᱫᱟᱹᱢ ᱦᱟᱹᱱᱤ ᱪᱷᱟᱹᱛᱤᱠ ᱴᱷᱮᱱ ᱟᱢᱤᱡ ᱦᱚᱯᱚᱱ ᱮᱨᱟᱢ ᱮᱢ ᱟᱠᱟᱫᱮᱭᱟ ᱟᱨ ᱡᱟᱹᱛᱤ ᱥᱟᱶᱛᱟ ᱠᱟᱛᱷᱟᱢ ᱨᱚᱲᱮᱫᱼᱟ᱾ ᱦᱮᱸ? ᱠᱷᱟᱨᱟᱯ ᱡᱤᱱᱤᱥ ᱠᱟᱱᱟ ᱪᱮ ᱵᱟᱝ? ᱦᱮᱸ? ᱡᱟᱦᱟᱸᱭ ᱜᱮ ᱟᱵᱚᱨᱮᱱ ᱠᱩᱲᱤ ᱜᱤᱫᱽᱨᱟᱹ ᱮᱴᱟᱜ ᱡᱟᱹᱛᱤ ᱨᱮᱯᱮ ᱡᱟᱶᱟᱭᱚᱜ ᱠᱟᱱᱟ, ᱮᱴᱟᱜ ᱡᱟᱹᱛᱤ ᱥᱟᱞᱟᱜ ᱥᱟᱹᱜᱟᱹᱭ ᱯᱮ ᱫᱚᱦᱚᱭᱮᱫᱼᱟ, ᱦᱩᱸᱥᱤᱭᱟᱹᱨ ᱛᱟᱦᱮᱱ ᱯᱮ᱾ ᱚᱱᱮ ᱚᱱᱠᱟᱱ ᱡᱤᱱᱤᱥ ᱠᱟᱱᱟ᱾ ᱛᱮᱦᱮᱧ ᱟᱵᱚ ᱵᱷᱳᱴ ᱵᱚᱱ ᱮᱢ ᱜᱚᱫᱟ ᱢᱤᱫᱴᱟᱝ ᱡᱟᱹᱛ ᱨᱮ, ᱢᱤᱫᱴᱟᱝ ᱡᱟᱹᱛ ᱠᱷᱚᱱ ᱵᱟᱦᱨᱮ ᱨᱮ, ᱮᱱᱠᱷᱟᱱ ᱚᱠᱚᱭ ᱠᱤᱥᱟᱹᱬᱚᱜᱼᱟ? ᱥᱩᱫᱟᱹᱢ ᱢᱟᱨᱰᱤ᱾ ᱟᱢᱟᱜ ᱠᱟᱹᱢᱤᱭᱟ ᱱᱟ ᱵᱟᱭ ᱠᱟᱹᱢᱤᱭᱟ? ᱟᱢᱟᱜ ᱠᱤᱨᱤᱧ ᱟᱠᱟᱫ ᱢᱮ᱾ ᱦᱮᱸ, ᱠᱤᱨᱤᱧ ᱠᱮᱫ ᱢᱮ᱾ ᱚᱱᱟ ᱞᱟᱹᱜᱤᱫ ᱱᱤᱭᱟᱹ ᱫᱷᱟᱣ ᱠᱤᱨᱤᱧ ᱟᱹᱠᱷᱨᱤᱧ ᱫᱚ ᱵᱟᱝᱟ᱾ ᱟᱵᱚ ᱫᱚ ᱠᱚᱢ ᱥᱮ ᱠᱚᱢ ᱟᱵᱚ ᱡᱟᱦᱟᱸ ᱱᱤᱨᱟᱹᱲ ᱟᱹᱛᱩ ᱢᱮᱱᱟᱜᱼᱟ, ᱱᱤᱨᱟᱹᱲ ᱟᱹᱛᱩ ᱛᱟᱵᱚᱱ ᱡᱟᱦᱟᱸ ᱢᱮᱱᱟᱜᱼᱟ, ᱚᱸᱰᱮ ᱫᱚ ᱢᱤᱫᱴᱟᱝ ᱦᱚᱸ ᱵᱷᱳᱴ ᱡᱮᱢᱚᱱ ᱮᱴᱟᱜ ᱯᱟᱨᱴᱤ ᱨᱮ ᱟᱞᱚ ᱠᱚ ᱮᱢ ᱢᱟ᱾ ᱱᱤᱭᱟᱹ ᱜᱮ ᱛᱟᱵᱚᱱ ᱟᱯᱮ ᱴᱷᱮᱱ ᱱᱮᱦᱚᱨ ᱛᱟᱦᱮᱱᱟ᱾ ᱢᱟ ᱛᱚᱵᱮ ᱥᱟᱱᱟᱢ ᱠᱚ᱾ ᱱᱟᱨᱟ ᱞᱟᱜᱟᱣ᱾